ᱟᱫᱚ ᱛᱤᱱᱟᱹᱜ ᱴᱟᱠᱟ ᱠᱤᱞᱳ ᱱᱚᱣᱟ ᱫᱚ? ᱟᱨ ᱦᱟᱹᱱᱤ ᱛᱟᱨᱟ ᱛᱟᱵᱚ ᱥᱮᱴᱮᱨ ᱜᱚᱫᱚᱜ ᱠᱟᱱᱟ ᱵᱟᱹᱦᱩ, ᱟᱹᱜᱩᱭᱮᱫᱼᱟ, ᱪᱮᱫ ᱪᱮᱫ ᱟᱹᱜᱩᱭᱮᱫᱼᱟ ᱦᱟᱯᱮ᱾ ᱚᱱᱟ ᱟᱹᱜᱩ ᱥᱮᱴᱮᱨ ᱞᱮᱠᱷᱟᱱ ᱦᱟᱸᱜ ᱟᱫᱚ ᱚᱱᱟ ᱵᱮᱜᱽ ᱨᱮ ᱱᱟᱦᱟᱜ ᱵᱚ ᱧᱮᱞᱟ, ᱵᱮᱜᱽ ᱨᱮᱜᱮ ᱯᱮ ᱟᱹᱜᱩᱭᱮᱫᱼᱟ᱾ ᱪᱟᱣᱞᱮ ᱠᱚᱫᱚ ᱯᱟᱞᱮ ᱵᱟᱭ ᱧᱟᱢ ᱟᱠᱟᱫᱼᱟ, ᱠᱩᱞᱤᱭᱮᱭᱟ ᱱᱟᱦᱟᱜ ᱵᱚ ᱥᱮᱴᱮᱨ ᱞᱮᱱᱠᱷᱟᱱ ᱦᱟᱸᱜ ᱪᱮᱫ ᱠᱚᱭ ᱟᱹᱜᱩ ᱟᱠᱟᱫᱼᱟ᱾ ᱩᱱᱤ ᱫᱤᱫᱤ ᱠᱚ ᱠᱩᱞᱤ ᱠᱟᱱᱟ, "ᱮᱴᱟ ᱠᱮᱱᱛᱤ ᱠᱷᱟᱭᱵᱟ?" ᱦᱮᱸ᱾ ᱞᱚᱜᱵᱟ ᱱᱟ, ᱞᱚᱜᱮ ᱫᱮᱵᱟ ᱱᱟ, ᱵᱩᱬᱵᱟ᱾ ᱦᱮᱸ᱾ ᱵᱩᱬᱤ ᱫᱤᱭᱟ ᱵᱤᱞ ᱨᱮ, ᱚᱱᱠᱟᱭᱮᱫᱼᱟᱭ᱾ ᱚᱱᱠᱟ ᱢᱮᱱᱮᱫᱼᱟ᱾ ᱟᱫᱚ ᱛᱤᱱᱟᱹᱜ ᱴᱟᱠᱟ ᱠᱤᱞᱳ ᱱᱚᱣᱟ ᱫᱚ? ᱡᱚᱦᱟᱨ ᱜᱮ, ᱛᱮᱦᱮᱧᱟᱜ ᱱᱚᱣᱟ ᱨᱮᱱᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱛᱟᱹᱨᱤᱠᱷ ᱠᱟᱱᱟ ᱡᱟᱹᱯᱩᱫ ᱵᱟᱥᱠᱮ, ᱱᱟᱦᱟᱜ ᱚᱲᱟᱜ ᱨᱮᱜᱮ ᱢᱤᱱᱟᱹᱧᱟ ᱟᱨ ᱪᱮᱫ ᱦᱚᱸ ᱚᱱᱠᱟ ᱫᱚ ᱵᱟᱹᱧ ᱪᱤᱠᱟᱹᱭᱟ᱾ ᱛᱮᱦᱮᱧ ᱫᱚ ᱚᱱᱠᱟ ᱫᱚ ᱱᱟᱦᱟᱜ ᱵᱟᱭ ᱫᱟᱜᱮᱜᱼᱟ᱾ ᱟᱨ ᱵᱟᱹᱦᱩ ᱱᱟᱦᱟᱜ ᱛᱟᱵᱚ ᱪᱟᱞᱟᱣ ᱠᱟᱱᱟ ᱯᱚᱧᱪᱟᱭᱮᱛ ᱚᱯᱷᱤᱥ, ᱮᱱᱟᱱ ᱨᱮ ᱪᱟᱞᱟᱣ ᱠᱟᱱᱟ, ᱛᱚ ᱟᱹᱣᱨᱤ ᱱᱟᱦᱟᱜ ᱦᱤᱡᱩᱜᱼᱟ᱾ ᱛᱤᱱᱨᱮ ᱦᱤᱡᱩᱜ ᱠᱟᱱᱟ ᱱᱟᱦᱟᱜ ᱛᱟᱵᱚ, ᱪᱮᱫ ᱪᱚ ᱠᱚ ᱧᱟᱢᱮᱫ, ᱪᱟᱣᱞᱮ ᱠᱚᱢᱟ ᱱᱤᱭᱟᱹ ᱵᱟᱨᱥᱤᱧ ᱢᱟ ᱵᱟᱭ ᱧᱟᱢᱚᱜ ᱠᱟᱱᱟ᱾ ᱛᱤᱥᱚᱜ ᱱᱟᱦᱟᱜ ᱪᱟᱣᱞᱮ ᱠᱚ ᱧᱟᱢᱚᱜᱼᱟ ᱱᱟᱦᱟᱜ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱟᱹᱰᱤ ᱫᱤᱱ ᱛᱟᱵᱚ ᱡᱟᱹᱯᱤᱫ ᱠᱮᱜᱼᱟ, ᱪᱟᱣᱞᱮ ᱠᱚᱞᱮ ᱪᱟᱵᱟ ᱟᱠᱟᱫᱼᱟ, ᱟᱨ ᱵᱟᱝᱠᱷᱟᱱ ᱵᱟᱞᱮ ᱧᱟᱢ ᱟᱠᱟᱫ ᱠᱷᱟᱱ ᱫᱚ ᱱᱟᱦᱟᱜ ᱨᱮᱸᱜᱮᱡ ᱛᱮ ᱱᱟᱦᱟᱜ ᱞᱮ ᱛᱟᱦᱮᱱᱟ᱾ ᱵᱟᱹᱦᱩ ᱛᱤᱱᱨᱮ ᱦᱤᱡᱩᱜ ᱠᱟᱱᱟ ᱫᱮᱠᱷᱟᱣ ᱟᱵᱚᱱᱟᱹᱧ ᱱᱟᱦᱟᱜ᱾ ᱟᱫᱚ ᱚᱱᱟ ᱜᱮ ᱱᱟᱦᱟᱜ ᱤᱧ ᱞᱟᱹᱭ ᱟᱵᱚᱱᱟ ᱱᱟᱦᱟᱜ ᱪᱮᱫ ᱮ ᱟᱹᱜᱩᱭᱮᱫᱼᱟ ᱦᱟᱯᱮ᱾ ᱟᱨ ᱱᱚᱜᱼᱚ ᱱᱚᱛᱮ ᱨᱮ ᱵᱤᱴᱤ ᱱᱚᱜᱼᱚᱭ ᱪᱮᱫ ᱪᱚ ᱡᱚᱡᱚᱢ ᱠᱟᱱᱟ᱾ ᱪᱮᱫ ᱮᱢ ᱡᱚᱢᱟ? ᱯᱤᱴᱷᱟᱹ᱾ ᱯᱤᱴᱷᱟᱹᱢ ᱡᱚᱢᱟ ᱵᱟᱝ? ᱛᱟᱦᱞᱮ ᱵᱤᱴᱤ ᱫᱚ ᱯᱤᱴᱷᱟᱹᱭ ᱡᱚᱢᱮᱜᱼᱟ᱾ ᱟᱨ ᱦᱟᱹᱱᱤ ᱛᱟᱨᱟ ᱛᱟᱵᱚ ᱥᱮᱴᱮᱨ ᱜᱚᱫᱚᱜ ᱠᱟᱱᱟ ᱵᱟᱹᱦᱩ, ᱟᱹᱜᱩᱭᱮᱫᱼᱟ, ᱪᱮᱫ ᱪᱮᱫ ᱟᱹᱜᱩᱭᱮᱫᱼᱟ ᱦᱟᱯᱮ᱾ ᱚᱱᱟ ᱟᱹᱜᱩ ᱥᱮᱴᱮᱨ ᱞᱮᱠᱷᱟᱱ ᱦᱟᱸᱜ ᱟᱫᱚ ᱚᱱᱟ ᱵᱮᱜᱽ ᱨᱮ ᱱᱟᱦᱟᱜ ᱵᱚ ᱧᱮᱞᱟ, ᱵᱮᱜᱽ ᱨᱮᱜᱮ ᱯᱮ ᱟᱹᱜᱩᱭᱮᱫᱼᱟ᱾ ᱪᱟᱣᱞᱮ ᱠᱚᱫᱚ ᱯᱟᱞᱮ ᱵᱟᱭ ᱧᱟᱢ ᱟᱠᱟᱫᱼᱟ, ᱠᱩᱞᱤᱭᱮᱭᱟ ᱱᱟᱦᱟᱜ ᱵᱚ ᱥᱮᱴᱮᱨ ᱞᱮᱱᱠᱷᱟᱱ ᱦᱟᱸᱜ ᱪᱮᱫ ᱠᱚᱭ ᱟᱹᱜᱩ ᱟᱠᱟᱫᱼᱟ᱾ ᱟᱨ ᱱᱤᱛᱚᱜ ᱫᱚ ᱱᱟᱦᱟᱜ ᱛᱟᱵᱚ ᱱᱚᱜᱼᱚ ᱱᱚᱝᱠᱟ ᱟᱹᱜᱩ ᱠᱟᱜᱼᱟ᱾ ᱪᱮᱫ ᱠᱚᱢ ᱟᱹᱜᱩ ᱠᱟᱜᱼᱟ ᱢᱟᱥᱮ ᱛᱟᱢ? ᱚᱱᱟ ᱫᱚ ᱪᱮᱫ ᱠᱟᱱᱟ? ᱚᱱᱟ ᱫᱚ ᱠᱷᱟᱲ᱾ ᱚ, ᱚᱱᱟ ᱫᱚ ᱪᱟᱣᱞᱮ ᱠᱷᱟᱲ ᱵᱟᱝ? ᱦᱮᱸ᱾ ᱟᱨ ᱚᱱᱟ ᱫᱚ ᱪᱮᱫ, ᱜᱩᱸᱫᱽᱞᱤ? ᱜᱩᱸᱫᱽᱞᱤ ᱫᱚ ᱵᱟᱝᱟ, ᱢᱟᱰᱤᱭᱟ᱾ ᱢᱟᱰᱤᱭᱟ ᱠᱟᱱᱟ? ᱢᱟᱰᱤᱭᱟ᱾ ᱚ ᱦᱚᱸ᱾ ᱚᱱᱟ ᱢᱟ ᱤᱭᱟᱹ ᱞᱮᱠᱟ ᱧᱮᱞᱚᱜ ᱠᱟᱱ ᱫᱚ, ᱪᱮᱫ ᱠᱚ ᱢᱮᱱᱟ ᱚᱱᱟ? ᱛᱩᱲᱤ ᱡᱟᱝ᱾ ᱛᱩᱲᱤ ᱡᱟᱝ ᱞᱮᱠᱟ ᱧᱮᱞᱚᱜ ᱠᱟᱱ ᱫᱚ᱾ ᱦᱚᱸ, ᱚᱱᱠᱟ᱾ ᱢᱟᱰᱤᱭᱟ᱾ ᱚ, ᱢᱟᱰᱤᱭᱟ᱾ ᱟᱫᱚ ᱚᱱᱟ ᱫᱚᱠᱚ ᱪᱤᱠᱟᱹᱭᱟ ᱟᱫᱚ? ᱞᱮᱴᱚᱭᱟ ᱠᱚ ᱠᱚ ᱞᱟᱹᱭᱮᱜᱼᱟ, ᱥᱮ ᱯᱮ ᱯᱤᱴᱷᱟᱹᱭᱟ᱾ ᱟᱢ ᱵᱟᱲᱟᱭᱟᱢ? ᱤᱧ ᱵᱟᱹᱧ ᱵᱟᱲᱟᱭᱟ᱾ ᱚ ᱦᱚᱸ᱾ ᱫᱮᱭᱟ, ᱱᱚᱣᱟ ᱠᱚ ᱵᱟᱢ ᱵᱟᱲᱟᱭᱟ ᱟᱨᱮᱢ ᱟᱹᱜᱩ ᱠᱟᱜ, ᱱᱚᱣᱟ ᱡᱚᱢ ᱦᱚᱪᱚ ᱵᱚᱱ ᱞᱟᱹᱜᱤᱫ ᱱᱟᱦᱟᱜ᱾ ᱱᱚᱣᱟ ᱪᱮᱫ ᱞᱮᱠᱟ ᱵᱚ ᱡᱚᱢᱟ? ᱥᱚᱲᱮᱭᱟᱵᱚ ᱥᱮ ᱞᱮᱴᱚᱭᱟᱵᱚ ᱥᱮ ᱟᱛᱟ ᱠᱟᱛᱮ ᱵᱚ ᱡᱚᱢᱟ? ᱪᱮᱫ ᱞᱮᱠᱟ ᱠᱟᱛᱮᱢ ᱡᱚᱢᱟ? ᱵᱟᱢ ᱵᱟᱲᱟᱭ ᱠᱟᱜᱼᱟ᱾ ᱩᱱᱤ ᱫᱤᱫᱤ ᱠᱚ ᱠᱩᱞᱤ ᱠᱟᱱᱟ, "ᱮᱴᱟ ᱠᱮᱱᱛᱤ ᱠᱷᱟᱭᱵᱟ?" ᱦᱮᱸ᱾ ᱞᱚᱜᱵᱟ ᱱᱟ, ᱞᱚᱜᱮ ᱫᱮᱵᱟ ᱱᱟ, ᱵᱩᱬᱵᱟ᱾ ᱦᱮᱸ᱾ ᱵᱩᱬᱤ ᱫᱤᱭᱟ ᱵᱤᱞ ᱨᱮ, ᱚᱱᱠᱟᱭᱮᱫᱼᱟᱭ᱾ ᱚᱱᱠᱟ ᱢᱮᱱᱮᱫᱼᱟ᱾ ᱟᱫᱚ ᱛᱤᱱᱟᱹᱜ ᱴᱟᱠᱟ ᱠᱤᱞᱳ ᱱᱚᱣᱟ ᱫᱚ? ᱤᱫᱤ ᱪᱚᱝ᱾ ᱤᱱᱠᱟᱹ ᱛᱮᱜᱮ ᱠᱚ ᱮᱢᱚᱜ ᱠᱟᱱ᱾ ᱤᱱᱠᱟᱹ ᱛᱮᱜᱮ ᱠᱚ ᱮᱢᱚᱜ ᱠᱟᱱᱟ? ᱢᱮᱫ ᱨᱮᱠᱚ ᱪᱚᱥᱢᱟ ᱠᱟᱱᱟ ᱟᱨ ᱠᱚ ᱮᱢᱚᱜ ᱠᱟᱱᱟ᱾ ᱚ, ᱟᱫᱚ ᱠᱤᱞᱳ ᱠᱚᱫᱚ ᱠᱚ ᱠᱤᱞᱳ ᱯᱮ ᱚᱱᱟ ᱫᱚ? 1 ᱠᱤᱞᱳ᱾ ᱚ, 1 ᱠᱤᱞᱳ? ᱦᱳᱭ᱾ ᱢᱟᱱᱮ ᱢᱤᱫ ᱦᱚᱲ ᱨᱮ 1 ᱠᱤᱞᱳ? ᱢᱤᱫ ᱦᱚᱲ ᱨᱮᱫᱚ ᱵᱟᱝᱟ, ᱠᱟᱨᱰ ᱨᱮ ᱢᱤᱫᱴᱟᱝ ᱠᱟᱨᱰ ᱨᱮ 1 ᱠᱤᱞᱳ᱾ ᱠᱟᱨᱰ ᱯᱩᱨᱛᱤ 1 ᱠᱤᱞᱳ ᱠᱟᱛᱮ᱾ ᱚ ᱦᱚᱸ᱾ ᱢᱟᱱᱮ ᱠᱟᱨᱰ ᱯᱩᱨᱛᱤ 1 ᱠᱤᱞᱳ ᱵᱟᱝ? ᱫᱤᱭᱮ ᱟᱵᱚ ᱢᱟ ᱛᱚᱵᱮ ᱚᱱᱟ ᱢᱟ ᱡᱚᱢ ᱦᱚᱸ ᱵᱟᱵᱚ ᱵᱟᱲᱟᱭᱟ, ᱪᱮᱫ ᱞᱮᱠᱟ ᱵᱚ ᱡᱚᱢᱟ᱾ ᱟᱫᱚ ᱪᱮᱫ ᱞᱮᱠᱟ ᱱᱟᱦᱟᱜ ᱮᱢ ᱛᱮᱭᱟᱨᱟ ᱱᱟᱦᱟᱜ ᱛᱟᱵᱚ ᱟᱫᱚ ᱚᱱᱟ ᱫᱚ? ᱪᱮᱫ ᱞᱮᱠᱟᱢ ᱛᱮᱭᱟᱨᱟ? ᱱᱚᱝᱠᱟ ᱜᱮ ᱟᱛᱟ ᱠᱟᱛᱮ ᱵᱚ ᱛᱟᱯᱟᱜ ᱵᱟᱲᱟᱭᱟ ᱪᱷᱳᱞᱟ ᱞᱮᱠᱟ᱾ ᱚᱱᱠᱟ ᱥᱮ, ᱡᱟᱦᱟᱸ ᱞᱮᱠᱟ ᱦᱚᱲ ᱠᱚ ᱡᱚᱢᱟ ᱚᱱᱟ ᱞᱮᱠᱟ ᱡᱚᱢ ᱦᱩᱭᱩᱜᱼᱟ ᱥᱮ? ᱪᱮᱫ ᱞᱮᱠᱟᱢ ᱡᱚᱢᱟ? ᱦᱚᱞᱚᱝ ᱤᱭᱟᱹ ᱥᱟᱞᱟᱜ, ᱟᱫᱣᱟᱱᱟᱜ ᱥᱟᱞᱟᱜ ᱜᱮ ᱦᱚᱞᱚᱝ ᱢᱮᱥᱟᱭᱟ ᱵᱟᱠᱷᱟᱱ᱾ ᱟᱫᱣᱟᱱᱟᱜ ᱥᱟᱞᱟᱜ? ᱦᱳᱭ᱾ ᱟᱫᱚ ᱱᱚᱣᱟ ᱫᱚ, ᱱᱚᱣᱟ ᱤᱭᱟᱹ ᱠᱚ, ᱱᱚᱣᱟ ᱪᱚᱠᱟᱜ ᱠᱚ, ᱱᱚᱣᱟ ᱚᱰᱚᱠᱚᱜ ᱠᱷᱟᱱ ᱱᱚᱣᱟ ᱫᱚ ᱵᱮᱥ ᱥᱤᱵᱤᱞᱟ? ᱚᱱᱟ ᱜᱩᱢ ᱯᱷᱟᱨᱪᱟ᱾ ᱦᱮᱸ? ᱜᱩᱢ ᱯᱷᱟᱨᱪᱟᱭ ᱱᱟᱦᱟᱜ᱾ ᱜᱩᱢ ᱯᱷᱟᱨᱪᱟ? ᱦᱮᱸ᱾ ᱜᱩᱢ ᱯᱷᱟᱨᱪᱟ ᱠᱟᱛᱮ, ᱚᱱᱟ ᱫᱚ ᱟᱫᱚ ᱦᱩᱲᱩᱝ ᱠᱷᱟᱱ ᱫᱚ ᱚᱱᱟ ᱫᱚ ᱵᱟᱭ ᱜᱮᱡᱮᱨ ᱪᱟᱵᱟᱜᱼᱟ? ᱪᱤᱠᱟ ᱜᱮᱡᱮᱨᱚᱜᱼᱟ? ᱞᱮᱸᱡᱮᱨᱚᱜᱼᱟ ᱱᱚᱣᱟ ᱫᱚ᱾ ᱞᱮᱸᱡᱮᱨᱚᱜᱼᱟ? ᱦᱮᱸ, ᱵᱟᱭ ᱜᱮᱡᱮᱨᱚᱜᱼᱟ᱾ ᱟᱫᱚ ᱱᱟᱥᱮ ᱱᱟᱥᱮ ᱤᱭᱟᱹ ᱠᱟᱛᱮ, ᱟᱸᱫᱟᱜ ᱧᱚᱜ ᱠᱟᱛᱮ ᱥᱮ ᱱᱚᱝᱠᱟ ᱜᱮᱢ ᱵᱮᱱᱟᱣᱟ, ᱪᱮᱫ ᱞᱮᱠᱟᱢ ᱵᱮᱱᱟᱣᱟ? ᱱᱚᱝᱠᱟ ᱜᱮ ᱫᱟᱹᱞ ᱫᱚ ᱵᱟᱹᱧ᱾ ᱮᱠᱷᱮᱱ ᱢᱟᱰᱤᱭᱟ ᱫᱚ ᱵᱟᱝ ᱴᱷᱤᱠ ᱜᱮ ᱧᱮᱞᱚᱜᱼᱟ ᱦᱚᱞᱚᱝ᱾ ᱚᱱᱟ ᱤᱭᱟᱹ ᱞᱮᱴᱚᱭ ᱢᱮᱥᱮ, ᱪᱮᱫ ᱞᱮᱠᱟ ᱧᱮᱞᱚᱜᱼᱟ ᱞᱟᱹᱭ ᱢᱮ, ᱥᱮᱛᱟ ᱪᱤᱰᱨᱟᱜ ᱞᱮᱠᱟ᱾ ᱚᱠᱟ ᱞᱮᱠᱟ ᱠᱚᱪᱚ, ᱤᱧ ᱫᱚ ᱢᱟᱰᱤᱭᱟ ᱠᱚ ᱵᱟᱹᱧ ᱡᱚᱢ ᱵᱤᱰᱟᱹᱣ ᱟᱠᱟᱫᱼᱟ᱾ ᱚᱱᱠᱟ ᱧᱮᱞᱚᱜᱼᱟ᱾ ᱟᱨ ᱱᱚᱣᱟ ᱢᱟᱰᱤᱭᱟ ᱛᱟᱵᱚ ᱚᱠᱟ ᱠᱚᱨᱮ ᱯᱮ ᱧᱟᱢ ᱟᱠᱟᱫ ᱪᱮ ᱵᱟᱝ, ᱱᱤᱦᱟᱹᱛᱤ ᱠᱚᱢᱮᱱᱴ ᱨᱮ ᱚᱞ ᱯᱮ᱾ ᱟᱨ ᱪᱮᱫ ᱞᱮᱠᱟ ᱠᱚ ᱡᱚᱢᱟ ᱚᱱᱟ ᱠᱚ ᱱᱟᱦᱟᱜ ᱚᱞ ᱯᱮ ᱛᱟᱵᱚ᱾ ᱵᱟᱨᱥᱤᱧ ᱯᱮ ᱫᱤᱱ ᱵᱷᱤᱛᱤᱨ ᱨᱮ, ᱟᱹᱰᱤ ᱫᱤᱱ ᱱᱟᱦᱟᱜ ᱯᱟᱨᱚᱢ ᱞᱮᱱᱠᱷᱟᱱ ᱟᱞᱮ ᱦᱚᱸ ᱱᱚᱣᱟ ᱵᱷᱤᱰᱤᱭᱳ ᱞᱮ ᱧᱮᱞ ᱫᱟᱲᱮᱭᱟᱜᱼᱟ ᱥᱮ ᱵᱟᱝᱟ, ᱮᱱᱠᱷᱟᱱ ᱵᱟᱞᱮ ᱴᱷᱤᱠᱟᱹ ᱫᱟᱲᱮᱭᱟᱜᱼᱟ ᱪᱮᱫ ᱞᱮᱠᱟ ᱠᱚ ᱡᱚᱢᱟ ᱢᱮᱱᱛᱮ᱾ ᱟᱫᱚ ᱛᱮᱦᱮᱧ ᱜᱟᱯᱟ ᱨᱮᱜᱮ ᱠᱚᱢᱮᱱᱴ ᱯᱮ, ᱟᱨ ᱚᱱᱟ 5 ᱫᱤᱱ ᱵᱷᱤᱛᱤᱨ ᱨᱮᱫᱚ ᱱᱟᱦᱟᱜ ᱱᱚᱣᱟ ᱵᱟᱞᱮ ᱵᱮᱱᱟᱣ ᱠᱟᱛᱮ ᱵᱟᱞᱮ ᱡᱚᱢᱟ ᱱᱟᱦᱟᱜ᱾ ᱟᱫᱚ ᱟᱯᱮᱭᱟᱜ ᱠᱚᱢᱮᱱᱴ ᱨᱮ ᱱᱟᱦᱟᱜ ᱞᱟᱹᱭ ᱯᱮ, ᱟᱫᱚ ᱚᱱᱟ ᱦᱤᱥᱟᱹᱵ ᱛᱮᱭᱟᱨ ᱠᱟᱛᱮ ᱞᱮ ᱡᱚᱢᱟ᱾ ᱵᱟᱝ? ᱦᱳᱭ᱾ ᱦᱳᱭ᱾ ᱟᱨ ᱱᱤᱛᱚᱜ ᱫᱚ ᱛᱟᱵᱚ ᱤᱧ ᱫᱚ ᱢᱮᱨᱚᱢ ᱜᱩᱯᱤ ᱱᱟᱦᱟᱜ ᱤᱧ ᱪᱟᱞᱟᱣ ᱧᱚᱜᱚᱜᱼᱟ, ᱚᱱᱛᱮ ᱨᱤᱧ ᱤᱫᱤ ᱠᱚᱣᱟ᱾ ᱟᱨ ᱴᱟᱭᱤᱢ ᱠᱚ ᱛᱟᱵᱚ ᱟᱹᱰᱤ ᱜᱟᱱ ᱵᱟᱡᱟᱣ ᱮᱱᱟ, ᱦᱟᱸᱰᱮ ᱧᱮᱞᱚᱜ ᱠᱟᱱᱟ ᱥᱮ ᱵᱟᱝ? ᱧᱮᱞᱚᱜ ᱠᱟᱱ ᱜᱮᱭᱟ ᱱᱟᱥᱮ ᱱᱟᱥᱮ, ᱟᱹᱰᱤ ᱜᱟᱱ ᱵᱟᱡᱟᱣ ᱮᱱᱟ ᱛᱚ, ᱥᱩᱨ ᱧᱚᱜ ᱠᱟᱛᱮᱧ ᱧᱮᱞ ᱧᱚᱜ ᱦᱚᱪᱚ ᱵᱚᱱᱟ᱾ ᱚᱱᱮ ᱛᱚᱨᱟ ᱛᱟᱵᱚ ᱠᱷᱩᱵ ᱰᱷᱮᱨ ᱵᱟᱡᱟᱣ ᱮᱱᱟ, 12ᱴᱟ 10 ᱥᱮ ᱛᱤᱱᱟᱹᱜ᱾ ᱟᱨ ᱱᱤᱛᱚᱜ ᱫᱚ ᱛᱟᱵᱚ ᱦᱟᱱᱟ ᱢᱮᱨᱚᱢ ᱜᱩᱯᱤ ᱥᱮᱫ ᱤᱧ ᱪᱟᱞᱟᱜᱼᱟ᱾ ᱟᱨ ᱛᱮᱦᱮᱧᱟᱜ ᱵᱷᱤᱛᱤᱨ ᱨᱮ ᱪᱮᱫ ᱠᱚ ᱱᱟᱦᱟᱜ ᱚᱱᱠᱟ ᱤᱱᱴᱟᱨᱮᱥᱴ ᱫᱷᱟᱨᱟᱧ ᱵᱩᱡᱷᱟᱹᱣ ᱠᱷᱟᱱ ᱱᱟᱦᱟᱜ ᱞᱟᱹᱭ ᱟᱵᱚᱱ ᱱᱟᱦᱟᱜ, ᱢᱟᱲᱟᱝ ᱥᱮᱫ ᱧᱮᱞ ᱤᱫᱤ ᱠᱷᱟᱱ ᱱᱟᱦᱟᱜ᱾ ᱠᱚᱢᱮᱱᱴ ᱯᱮ, ᱥᱮᱭᱟᱨ ᱯᱮ᱾ ᱦᱚᱸ᱾ ᱵᱤᱴᱤ ᱞᱟᱹᱭᱟᱜ ᱛᱟᱵᱚ ᱠᱚᱢᱮᱱᱴ ᱯᱮ, ᱥᱮᱭᱟᱨ ᱯᱮ ᱱᱟᱦᱟᱜ ᱚᱱᱠᱟ᱾ ᱠᱚᱢᱮᱱᱴ ᱯᱮ, ᱥᱮᱭᱟᱨ ᱯᱮ᱾ ᱥᱚᱭᱱᱟ ᱥᱮᱭᱟᱨ᱾ ᱦᱮᱸ, ᱟᱨ ᱪᱮᱫ ᱠᱚᱢ ᱞᱟᱹᱭᱟ? ᱟᱨ ᱤᱱᱟᱹᱜᱮ᱾ ᱦᱮᱸ᱾ ᱟᱨ ᱱᱚᱜᱼᱚᱭ ᱛᱟᱵᱚ ᱦᱚᱞᱟᱱᱟᱜ ᱤᱭᱟᱹ ᱵᱷᱚᱜᱚ᱾ ᱥᱟᱨᱮᱡ ᱵᱷᱚᱜᱚ᱾ ᱪᱮᱫ ᱠᱚ ᱢᱮᱱᱟ? ᱵᱤᱥᱥᱚᱠᱚᱨᱢᱟ ᱨᱮᱭᱟᱜ ᱥᱟᱨᱮᱡ ᱵᱷᱚᱜᱚ᱾ ᱵᱤᱥᱥᱚᱠᱚᱨᱢᱟ ᱵᱷᱚᱜᱚ᱾ ᱟᱨ ᱤᱧ ᱢᱟ ᱦᱮᱲᱮᱢᱟᱜ ᱠᱚᱢᱟ ᱛᱚ ᱡᱟᱹᱥᱛᱤ ᱢᱟ ᱵᱟᱭ ᱡᱚᱢ ᱥᱟᱱᱟᱧᱟ, ᱟᱫᱚ ᱢᱮᱛᱟ ᱠᱤᱱ ᱠᱟᱱᱟ ᱟᱹᱵᱤᱱ ᱜᱮ ᱡᱚᱢ ᱠᱟᱜ ᱵᱤᱱ᱾ ᱵᱟᱹᱦᱩ ᱟᱨ ᱵᱤᱴᱤ ᱱᱟᱦᱟᱜ ᱠᱤᱱ ᱡᱚᱢᱟ᱾ ᱚᱱᱟ ᱥᱟᱠᱟᱢ ᱨᱮ ᱢᱟ᱾ ᱟᱨ ᱱᱤᱛᱚᱜ ᱫᱚ ᱱᱚᱜᱼᱚ ᱱᱚᱝᱠᱟ ᱢᱮᱨᱚᱢ ᱱᱟᱦᱟᱜ ᱞᱮ ᱞᱟᱜᱟᱣ ᱜᱚᱫ ᱠᱟᱜ ᱠᱚᱣᱟ, ᱱᱚᱜᱼᱚ ᱱᱚᱝᱠᱟ ᱱᱟᱦᱟᱜ ᱞᱮ ᱤᱭᱟᱹ ᱟᱠᱟᱫ, ᱢᱤᱫᱴᱟᱝ ᱢᱮᱨᱚᱢ ᱞᱮ ᱦᱟᱨᱵᱮᱱ ᱟᱠᱟᱫᱮᱭᱟ᱾ ᱩᱱᱤ ᱛᱟᱞᱟ ᱨᱮ ᱦᱟᱨᱵᱮᱱ ᱟᱠᱟᱫᱮᱭᱟ ᱢᱮᱨᱚᱢ, ᱩᱱᱤ ᱚᱱᱠᱟ ᱧᱮᱞᱚᱜ ᱠᱟᱱᱟ᱾ ᱪᱚᱞᱚ, ᱪᱚᱞᱚ, ᱞᱟᱜᱟ ᱠᱚᱢ, ᱪᱚᱞᱚ᱾ ᱦᱳᱭ, ᱩᱱᱤ ᱦᱟᱨᱵᱮᱱ ᱟᱠᱟᱫᱮᱭᱟᱞᱮ ᱢᱮᱨᱚᱢ᱾ ᱦᱟᱨᱵᱮᱱ ᱠᱟᱛᱮ ᱞᱮ ᱜᱩᱯᱤ ᱠᱟᱱᱟ᱾ ᱦᱚᱲ ᱫᱚᱠᱚ ᱴᱚᱴᱠᱚᱣᱟ ᱠᱚ, ᱟᱞᱮ ᱫᱚ ᱢᱮᱨᱚᱢ ᱦᱟᱨᱵᱮᱱ ᱠᱟᱛᱮ ᱞᱮ ᱜᱩᱯᱤ ᱠᱟᱱᱟ᱾ ᱱᱚᱜᱼᱚ ᱱᱚᱝᱠᱟ ᱱᱟᱦᱟᱜ ᱞᱮ ᱞᱟᱜᱟ ᱤᱫᱤᱭᱮᱫ ᱠᱚᱣᱟ ᱦᱟᱱᱟ ᱦᱟᱱᱛᱮ, ᱛᱤᱱᱟᱹᱜ ᱥᱟᱺᱜᱤᱧ ᱪᱚ ᱚᱱᱟ ᱞᱟᱴᱟ ᱥᱮᱫ ᱱᱟᱦᱟᱜ, ᱡᱟᱣ ᱡᱟᱦᱟᱸ ᱥᱮᱫ ᱞᱮ ᱞᱟᱜᱟ ᱤᱫᱤ ᱠᱚᱣᱟ, ᱚᱱᱛᱮ ᱜᱮ ᱱᱟᱦᱟᱜ ᱞᱟᱜᱟ ᱤᱫᱤᱭᱮᱫ ᱠᱚᱣᱟ᱾ ᱱᱚᱜᱼᱚ ᱱᱚᱝᱠᱟ ᱱᱟᱦᱟᱜ ᱛᱟᱵᱚ ᱩᱢ ᱱᱟᱦᱟᱜ ᱤᱧ ᱩᱢ ᱦᱮᱡ ᱜᱚᱫ ᱮᱱ ᱜᱮᱭᱟ, ᱟᱨ ᱱᱩᱠᱩ ᱱᱚᱛᱮ ᱨᱮ ᱢᱮᱨᱚᱢ ᱠᱚ ᱱᱟᱦᱟᱜ ᱤᱧ ᱜᱩᱯᱤ ᱟᱹᱜᱩ ᱟᱠᱟᱫ ᱠᱚᱣᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ, ᱟᱨᱦᱚᱸ ᱱᱚᱝᱠᱟ ᱜᱮ ᱱᱟᱦᱟᱜ ᱧᱟᱯᱟᱢ ᱟᱵᱚᱱ ᱱᱟᱦᱟᱜ ᱜᱟᱯᱟ ᱦᱟᱸᱜ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱞᱟᱥᱟᱲᱦᱮᱫ ᱜᱮ ᱜᱚᱰ ᱡᱚᱦᱟᱨ᱾